ᱚᱸᱰᱮ ᱨᱟᱠᱟᱵ ᱦᱚᱨ ᱤᱭᱟᱹ᱾ ᱦᱮᱸ, ᱦᱮᱸ᱾ ᱱᱚᱣᱟ ᱩᱱᱟᱹᱜ ᱡᱷᱟᱹᱞ ᱵᱚᱞ ᱛᱚᱢ ᱚᱰᱚᱠ ᱠᱮᱫ ᱫᱚ᱾ ᱦᱚᱨ ᱵᱮᱱ᱾ ᱠᱮᱵᱚᱞ, ᱦᱮᱸ᱾ ᱯᱷᱮᱨ ᱦᱮᱸ, ᱦᱩᱭᱩᱜᱼᱟ, ᱞᱟᱲᱟᱜ ᱛᱟᱵᱮᱱᱟ᱾ ᱫᱤᱱᱟᱹᱢ ᱵᱚᱡᱽ ᱦᱩᱭᱩᱜᱼᱟ᱾ ᱮ ᱥᱚᱧᱡᱚᱭ, ᱪᱚᱞ ᱦᱟᱸᱰᱮ ᱵᱟᱵᱮᱨ, ᱦᱟᱸᱰᱮ ᱤᱫᱤ ᱢᱮ᱾ ᱚᱸᱰᱮ ᱨᱟᱲᱟ ᱠᱟᱜ ᱵᱮᱱ, ᱦᱳᱭ, ᱨᱟᱲᱟ ᱠᱟᱜ ᱵᱮᱱ᱾ ᱚᱸᱰᱮ ᱠᱤᱱ ᱛᱚᱞ ᱟᱹᱜᱩ ᱠᱮᱭᱟ ᱥᱮ, ᱚᱱᱟ ᱵᱟᱵᱮᱨ ᱛᱟᱞᱟᱨᱮ ᱢᱤᱫᱴᱮᱱ ᱥᱟᱭᱤᱰ ᱥᱟᱭᱤᱰ ᱨᱮ᱾ ᱦᱳᱭ, ᱫᱚ ᱚᱱᱠᱟᱧ ᱛᱚᱞ ᱤᱫᱤᱭᱮᱫ ᱠᱷᱟᱱ, ᱚᱱᱟ ᱠᱚ ᱛᱚᱞ ᱠᱮᱫ᱾ ᱱᱚᱸᱰᱮ ᱛᱚᱞ ᱦᱩᱭᱩᱜᱼᱟ᱾ ᱟᱪᱪᱷᱟ, ᱟᱪᱪᱷᱟ, ᱧᱮᱞ ᱵᱤᱱ ᱦᱟᱸᱜ, ᱧᱮᱞ ᱵᱤᱱ, ᱦᱮᱸ ᱥᱮ? ᱟᱹᱵᱤᱱ ᱟᱞᱚᱵᱤᱱ ᱢᱮᱱᱟ ᱡᱟᱦᱟᱱᱟᱜ, ᱟᱹᱵᱤᱱ ᱠᱷᱟᱹᱞᱤ ᱠᱚᱭᱚᱜ ᱠᱟᱜ ᱵᱤᱱ᱾ ᱡᱟᱦᱟᱸ ᱡᱟᱦᱟᱸ ᱜᱨᱩᱯ ᱠᱟᱱᱟ ᱠᱚ, ᱩᱱᱠᱩ ᱟᱠᱚ ᱜᱮ ᱵᱩᱫᱽᱫᱷᱤ ᱞᱟᱜᱟᱣ ᱦᱚᱪᱚ ᱠᱚᱯᱮ, ᱡᱟᱦᱟᱸ ᱞᱮᱠᱟ ᱠᱚ ᱞᱟᱜᱟᱣᱟ᱾ ᱦᱳᱭ᱾ ᱚᱸᱰᱮ ᱛᱟᱞᱟ ᱨᱮ ᱜᱨᱩᱯ ᱢᱮᱱᱟᱜ ᱜᱮᱫᱚ᱾ ᱦᱳᱭ, ᱦᱳᱭ᱾ ᱟᱪᱪᱷᱟ, ᱱᱚᱣᱟ ᱫᱚ ᱯᱩᱨᱵᱤ ᱥᱤᱝᱵᱷᱩᱢ ᱥᱮ ᱪᱤᱞᱤ? ᱵᱟᱝ, ᱱᱩᱠᱩ ᱪᱤᱞᱤ? ᱫᱚ, ᱱᱩᱠᱩ ᱠᱩᱞᱤ ᱠᱚᱵᱤᱱ ᱢᱟ᱾ ᱳᱭ, ᱪᱤᱞᱤ ᱜᱨᱩᱯ ᱠᱟᱱᱟ ᱯᱮ ᱟᱯᱮ ᱫᱚ? ᱚᱠᱟ ᱜᱨᱩᱯ? ᱚᱠᱟ ᱜᱨᱩᱯ? Group, group. ᱜᱚᱰᱰᱟ᱾ ᱦᱮᱸ? ᱜᱚᱰᱰᱟ ᱜᱨᱩᱯ᱾ ᱟᱪᱪᱷᱟ, ᱜᱚᱰᱰᱟ ᱜᱨᱩᱯ᱾ ᱜᱚᱰᱰᱟ ᱥᱮ ᱚᱠᱟ? ᱯᱚᱴᱚᱢᱫᱟ᱾ ᱟᱨᱮ, ᱯᱩᱨᱵᱤ ᱥᱤᱝᱵᱷᱩᱢ ᱠᱟᱱᱟ ᱠᱚ ᱛᱚᱵᱮ᱾ ᱛᱟᱦᱞᱮ ᱢᱟ ᱯᱩᱨᱵᱤ ᱥᱤᱝᱵᱷᱩᱢ᱾ ᱵᱮᱥ ᱪᱮᱦᱨᱟ ᱫᱚᱲᱚᱢᱚᱜ ᱢᱟ᱾ ᱦᱩᱲᱩ᱾ ᱢᱟᱱᱮ ᱦᱟᱺᱰᱤ ᱡᱩᱫᱤ ᱪᱚᱰᱚᱨᱟᱜ ᱠᱷᱟᱱ ᱟᱞᱚ ᱜᱩᱲᱫᱟᱹᱜ ᱢᱟ᱾ ᱦᱳᱭ, ᱚᱱᱠᱟ ᱵᱮᱱᱟᱣ ᱢᱮ᱾ ᱟᱫᱚ ᱵᱟᱝ ᱨᱟᱹᱯᱩᱫ ᱜᱮᱭᱟ, ᱥᱟᱠᱟᱢ ᱫᱚ ᱵᱟᱹᱧ ᱠᱟᱹᱴᱤᱡ ᱚᱱᱟ ᱫᱚ ᱟᱨᱚ ᱪᱚᱨᱚᱠ ᱠᱟᱹᱴᱤᱡ ᱵᱮᱱᱟᱜᱼᱟ ᱱᱟᱯᱟᱭ ᱛᱮ᱾ ᱥᱟᱠᱟᱢ ᱵᱮᱥ ᱵᱮᱥ ᱵᱟᱞᱮ ᱠᱩᱥᱤᱭᱟᱜᱼᱟ᱾ ᱟᱪᱪᱷᱟ, ᱪᱮᱫ ᱞᱮᱠᱟᱱ ᱦᱩᱲᱩ? ᱥᱮ ᱟᱵᱚ ᱠᱷᱚᱱ ᱟᱨ ᱪᱮᱦᱨᱟ ᱠᱚ ᱵᱮᱱᱟᱣᱟ ᱮᱴᱟᱜ ᱦᱚᱲ ᱫᱚ ᱱᱚᱣᱟ᱾ ᱚᱠᱚᱭ ᱫᱚ ᱚᱠᱟᱴᱟᱜ ᱯᱷᱩᱲᱩᱜ ᱵᱮᱱᱟᱣ ᱫᱚ ᱚᱱᱟ ᱦᱚᱸ ᱞᱟᱹᱭ ᱛᱟᱵᱚᱱᱟ ᱯᱮ᱾ ᱟᱫᱚ ᱫᱟᱠᱟ ᱡᱚᱢ ᱯᱟᱛᱲᱟ ᱞᱮ ᱵᱮᱱᱟᱣᱮᱫ ᱜᱚᱢᱠᱮ᱾ ᱟᱪᱪᱷᱟ᱾ ᱦᱚᱸ, ᱢᱟ ᱞᱟᱹᱭ ᱢᱮ᱾ ᱱᱚᱣᱟ ᱫᱚ ᱪᱮᱫ ᱠᱟᱱᱟ? ᱪᱮᱫ ᱯᱷᱩᱲᱩᱜ? ᱦᱟᱺᱰᱤ ᱪᱚᱰᱚᱨ ᱯᱷᱩᱲᱩᱜ᱾ ᱟᱪᱪᱷᱟ, ᱟᱪᱪᱷᱟ, ᱵᱚᱸᱜᱟ ᱡᱚᱠᱷᱚᱱ? ᱦᱮᱸ᱾ ᱚ, ᱦᱳᱭ᱾ ᱦᱟᱡᱟᱨᱤᱵᱟᱜᱽ ᱡᱮᱞᱟ ᱥᱮ? ᱱᱚᱜᱼᱚᱭ ᱛᱟᱞᱮ ᱫᱟᱠᱟ ᱡᱚᱢ ᱯᱟᱛᱲᱟ, ᱱᱚᱜᱼᱚᱭ ᱛᱟᱞᱮ ᱩᱛᱩ ᱡᱚᱢ ᱞᱟᱹᱜᱤᱫ ᱯᱷᱩᱲᱩᱜ, ᱱᱚᱜᱼᱚᱭ ᱛᱟᱞᱮ ᱪᱚᱰᱚᱨ ᱞᱟᱹᱜᱤᱫ᱾ ᱟᱯᱮ ᱫᱚ ᱚᱠᱟ ᱜᱨᱩᱯ ᱠᱟᱱᱟ ᱯᱮ? ᱚᱠᱟ ᱜᱨᱩᱯ? ᱦᱮᱸ? ᱮᱱᱠᱷᱟᱱ ᱯᱩᱨᱵᱤ ᱥᱤᱝᱵᱷᱩᱢ ᱜᱮ ᱦᱩᱭᱩᱜᱼᱟ᱾ ᱫᱩᱢᱠᱟ᱾ ᱪᱮᱫ ᱠᱚᱯᱮ ᱵᱮᱱᱟᱣᱮᱫᱼᱟ? ᱢᱟ ᱯᱟᱹᱴᱤ ᱯᱮ, ᱯᱟᱹᱴᱤ ᱯᱮ᱾ ᱱᱚᱣᱟ ᱫᱚ ᱚᱠᱟ ᱜᱨᱩᱯ? ᱟᱪᱪᱷᱟ, ᱯᱩᱨᱵᱤ ᱥᱤᱝᱵᱷᱩᱢ ᱥᱮ? ᱯᱩᱨᱩᱞᱤᱭᱟᱹ ᱦᱚᱸ᱾ ᱟᱪᱪᱷᱟ, ᱦᱳᱭ᱾ ᱦᱳᱭ, ᱦᱳᱭ, ᱴᱷᱤᱠ ᱜᱮᱭᱟ᱾ ᱥᱤᱝᱵᱷᱩᱢ᱾ ᱱᱩᱱᱟᱹᱧ ᱠᱷᱟᱞᱟᱭ ᱠᱟᱱᱟ ᱢᱤᱫᱴᱤᱡ, ᱦᱮᱸ ᱥᱮ? ᱯᱟᱛᱲᱟ᱾ ᱡᱟᱦᱟᱸ ᱵᱟᱭ ᱜᱳᱞᱟ᱾ ᱪᱩᱭᱞᱩ ᱩᱛᱟᱹᱨᱚᱜᱼᱟ᱾ ᱵᱟᱝ, ᱚᱱᱟ ᱫᱚ ᱴᱟᱱᱟᱣ ᱠᱚ, ᱚᱱᱟ ᱫᱚ ᱚᱱᱠᱟ ᱴᱟᱱᱟᱣ ᱦᱩᱭᱩᱜᱼᱟ᱾ ᱟᱹᱞᱤᱧ ᱥᱟᱛ ᱨᱮᱠᱚ ᱯᱟᱨᱠᱚᱢ ᱵᱮᱱᱟᱣ ᱠᱟᱛᱮ ᱞᱤᱧ ᱫᱩᱲᱩᱵ᱾ ᱪᱚᱞᱚ, ᱱᱟᱯᱟᱭ ᱠᱟᱛᱷᱟ, ᱛᱮᱦᱮᱧ ᱫᱚ ᱟᱹᱵᱤᱱ ᱱᱟᱦᱟᱜ ᱵᱤᱱ ᱞᱟᱹᱭ ᱟᱵᱚᱱ ᱛᱟᱵᱚᱱᱟ, ᱟᱞᱮ ᱦᱚᱸ ᱪᱮᱫᱟ᱾ ᱚᱱᱟ ᱴᱷᱮᱱ ᱚᱠᱟ ᱞᱮᱠᱟ ᱠᱤᱱ ᱛᱟᱣ ᱮᱫᱟ, ᱚᱱᱟ ᱟᱹᱞᱤᱧ ᱫᱚ᱾ ᱱᱩᱭ ᱪᱮᱛᱟᱱ ᱮᱱᱟᱭ ᱥᱮ? ᱯᱚᱨᱮ ᱫᱚ ᱱᱩᱭ ᱤᱭᱟᱹ ᱪᱮᱛᱟᱱ ᱛᱮ᱾ ᱟᱪᱪᱷᱟ, ᱱᱚᱣᱟ ᱫᱚ ᱱᱚᱛᱮ ᱚᱨ ᱵᱟᱭ ᱜᱟᱱᱚᱜᱼᱟ, ᱱᱚᱛᱮ ᱴᱟᱱᱟᱣ ᱧᱚᱜ ᱠᱷᱟᱱ ᱱᱚᱣᱟ ᱫᱚ᱾ ᱡᱚᱛᱚ ᱦᱤᱡᱩᱜᱼᱟ, ᱡᱚᱛᱚ ᱦᱤᱡᱩᱜᱼᱟ, ᱡᱚᱛᱚ ᱵᱟᱭ ᱦᱤᱡᱩᱜᱼᱟ, ᱫᱤᱱᱟᱹᱢ ᱵᱟᱭ ᱦᱤᱡᱩᱜᱼᱟ᱾ ᱚᱠᱚᱭ ᱢᱮᱱᱫᱟ ᱵᱟᱭ ᱦᱤᱡᱩᱜᱼᱟ? ᱥᱚᱢᱟᱱ ᱥᱚᱢᱟᱱ ᱫᱟᱹᱲᱟ, ᱦᱮᱸ ᱥᱮ? ᱦᱳᱭ᱾ ᱥᱚᱢᱟᱱ ᱥᱚᱢᱟᱱ᱾ ᱴᱟᱱᱟᱜ ᱠᱟᱱᱟ, ᱛᱷᱩᱲᱩᱡᱚᱜᱼᱟ᱾ ᱪᱟᱞᱟᱜ ᱪᱤᱠᱟᱹ? ᱥᱩᱫᱷᱟᱹᱢ ᱴᱟᱱᱟᱜ᱾ ᱢᱟᱢᱟ, ᱢᱤᱫ ᱦᱚᱲ ᱱᱚᱛᱮ, ᱢᱤᱫ ᱦᱚᱲ ᱢᱟ ᱜᱚᱲᱚᱭ ᱵᱤᱱ᱾ ᱴᱟᱱᱟᱣ ᱵᱤᱱ ᱡᱚᱛᱚ ᱚᱱᱟ ᱠᱚ᱾ ᱚᱱᱟᱜᱮ ᱮᱱᱟ ᱚᱸᱰᱮ ᱞᱤᱧ ᱞᱟᱹᱭ ᱞᱮᱫ᱾ ᱚᱱᱟ ᱫᱚ ᱦᱟᱨᱟ ᱠᱚ᱾ ᱱᱩᱭ ᱫᱚ ᱟᱞᱟᱜᱚᱜᱼᱟ, ᱱᱩᱭ ᱫᱚ ᱟᱞᱟᱜᱚᱜᱼᱟ᱾ ᱱᱩᱭ ᱟᱞᱟᱜᱽ ᱜᱨᱩᱯᱚᱜ ᱠᱟᱱᱟ, ᱱᱩᱭ ᱟᱞᱟᱜᱚᱜᱼᱟ ᱱᱚᱰᱮ᱾ ᱢᱟ, ᱢᱟ, ᱛᱟᱣ ᱫᱚ᱾ ᱫᱮ, ᱚᱱᱟ ᱨᱮ ᱠᱟᱱᱟ, ᱵᱩᱴᱤ, ᱵᱩᱴᱤ, ᱚᱱᱟ ᱵᱩᱴᱤ᱾ ᱟᱹᱞᱤᱧ ᱪᱮᱫ ᱞᱤᱧ ᱞᱟᱹᱭ ᱠᱟᱱᱟ, ᱱᱚᱣᱟ ᱯᱮ ᱡᱟᱦᱟᱸ ᱯᱮ ᱛᱚᱞ ᱠᱟᱜ ᱥᱮ, ᱱᱚᱰᱮ ᱵᱮᱥ ᱪᱮᱦᱨᱟ ᱵᱤᱱ ᱤᱭᱟᱹ ᱠᱮᱭᱟ, ᱱᱚᱰᱮ ᱥᱟᱵ ᱠᱟᱛᱮ ᱟᱨ ᱱᱚᱰᱮ ᱠᱷᱚᱱ ᱱᱚᱰᱮ ᱟᱹᱜᱩᱭ ᱵᱤᱱ, ᱱᱚᱰᱮ ᱟᱨ ᱱᱚᱰᱮ ᱛᱚᱞ ᱠᱟᱜ ᱵᱤᱱ ᱥᱮ ᱪᱤᱠᱟᱹᱭ ᱫᱟᱹᱲ᱾ ᱫᱟᱹᱲ ᱜᱮ ᱧᱮᱞᱚᱜ ᱠᱟᱱ, ᱵᱟᱭ ᱫᱟᱹᱲ ᱵᱟᱠᱷᱟᱱ ᱫᱚ ᱡᱚᱠᱷᱚᱱ ᱱᱚᱰᱮ ᱠᱷᱚᱱ ᱱᱟᱛᱮ ᱛᱟᱢ ᱦᱟᱱᱮ ᱠᱚᱪᱮᱜ ᱠᱟᱱ ᱫᱚ᱾ ᱛᱮᱦᱮᱧ ᱜᱟᱱᱚᱜ ᱢᱟ ᱫᱟᱹᱲ ᱨᱮᱦᱚᱸ᱾ ᱛᱤᱱᱟᱹᱜ ᱜᱟᱱᱚᱜ ᱜᱮᱭᱟ, ᱛᱤᱱᱟᱹᱜ ᱜᱟᱱᱚᱜ ᱜᱮᱭᱟ᱾ ᱛᱮᱦᱮᱧ ᱫᱚ ᱜᱟᱱᱚᱜ ᱜᱮᱭᱟ᱾ ᱟᱵᱮᱱ ᱡᱩᱫᱤ ᱵᱮᱱ ᱢᱮᱱᱟ ᱛᱮᱦᱮᱧ ᱫᱚ ᱪᱮᱫ ᱱᱚᱝᱠᱟ ᱵᱟᱵᱮᱱ ᱤᱭᱟᱹ ᱨᱮᱦᱚᱸ ᱜᱟᱱᱚᱜ ᱜᱮᱭᱟ᱾ ᱠᱟᱹᱡ ᱱᱚᱣᱟ ᱞᱟᱹᱭ ᱵᱤᱱ, ᱪᱮᱫ ᱱᱚᱰᱮ ᱦᱩᱭᱩᱜ ᱠᱟᱱᱟ ᱯᱨᱮᱠᱴᱤᱠᱟᱞ ᱣᱟᱞᱟ, ᱟᱹᱞᱤᱧ ᱞᱤᱧ ᱞᱟᱹᱭᱟ᱾ ᱞᱟᱲᱟᱭ ᱞᱮᱠᱷᱟᱱ ᱥᱮ ᱟᱨᱚ ᱠᱚᱥᱴᱚᱜᱼᱟ᱾ ᱛᱤᱸᱜᱩᱱ ᱵᱤᱱ, ᱨᱮᱰᱤ ᱵᱤᱱ᱾ ᱚᱱᱟ ᱵᱮᱱᱟᱣ ᱟᱨ ᱵᱮᱱᱟᱣ ᱞᱮᱠᱷᱟᱱ ᱠᱤ ᱜᱟᱱᱚᱜᱼᱟ? ᱰᱟᱭᱨᱮᱠᱴ ᱠᱚᱱᱴᱤᱱᱤᱭᱩ ᱦᱩᱭᱩᱜᱼᱟ, ᱢᱟᱱᱮ ᱵᱚᱱᱫᱚ ᱫᱚ ᱵᱟᱝ ᱦᱩᱭᱩᱜᱼᱟ᱾ ᱡᱚᱦᱟᱨ ᱜᱮ ᱡᱚᱛᱚ ᱠᱚ᱾ ᱟᱹᱞᱤᱧᱟᱜ ᱧᱩᱛᱩᱢ ᱦᱩᱭᱩᱜ ᱠᱟᱱᱟ ᱥᱩᱨᱮᱱᱫᱨᱚ ᱠᱤᱥᱠᱩ ᱟᱨ ᱟᱹᱞᱤᱧ ᱫᱚ ᱦᱟᱸᱜ ᱦᱟᱡᱟᱨᱤᱵᱟᱜᱽ ᱰᱤᱥᱴᱨᱤᱠᱴ ᱠᱷᱚᱱᱟᱜ ᱞᱤᱧ ᱥᱚᱦᱚ ᱥᱮᱴᱮᱨ ᱠᱟᱱᱟ᱾ ᱟᱹᱞᱤᱧ ᱱᱤᱛᱚᱜ ᱢᱮᱱᱟᱜ ᱞᱤᱧᱟ ᱡᱟᱢᱥᱮᱫᱽᱯᱩᱨ ᱨᱮᱭᱟᱜ ᱠᱷᱩᱠᱲᱟᱹᱰᱤ ᱥᱤᱫᱩ ᱠᱟᱹᱱᱦᱩ ᱡᱟᱦᱮᱨ ᱜᱟᱲ ᱟᱥᱮᱠᱟ ᱨᱮᱭᱟᱜ ᱡᱟᱦᱟᱸ ᱫᱚ ᱥᱤᱴᱤ ᱚᱯᱷᱤᱥ᱾ ᱱᱚᱰᱮ ᱛᱮᱦᱮᱧ ᱦᱩᱭᱩᱜ ᱠᱟᱱᱟ, ᱟᱞᱮ ᱱᱚᱰᱮ ᱢᱮᱱᱟᱜ ᱞᱮᱭᱟ ᱢᱟᱪᱮᱛ 15 ᱫᱤᱵᱟᱥᱤ ᱢᱟᱪᱮᱛ ᱤᱛᱩᱱ ᱦᱩᱭᱩᱜ ᱠᱟᱱᱟ᱾ ᱟᱨ ᱚᱱᱟ ᱨᱮᱭᱟᱜ ᱛᱮᱦᱮᱧ ᱫᱚ 10ᱣᱟᱸ ᱫᱤᱱ ᱠᱟᱱᱟ᱾ ᱛᱮᱦᱮᱧᱟᱜ ᱥᱟᱛᱟᱢ ᱫᱚ ᱱᱟᱦᱟᱜ ᱦᱩᱭᱩᱜ ᱠᱟᱱᱟ ᱟᱵᱚᱣᱟᱜ ᱥᱟᱱᱛᱟᱲ ᱥᱟᱶᱛᱟ ᱞᱮᱠᱟᱛᱮ, ᱟᱵᱚᱱᱟᱜ ᱥᱟᱱᱛᱟᱲ ᱥᱟᱶᱛᱟ ᱨᱮᱭᱟᱜ ᱟᱹᱨᱤᱪᱟᱹᱞᱤ ᱞᱮᱠᱟᱛᱮ ᱚᱠᱟ ᱞᱮᱠᱟ ᱯᱟᱛᱲᱟ ᱯᱟᱹᱴᱤ, ᱯᱷᱩᱲᱩᱜ ᱯᱟᱹᱴᱤ ᱥᱮ ᱠᱚᱲᱟ ᱠᱚᱫᱚ ᱯᱟᱨᱠᱚᱢ ᱚᱠᱟ ᱞᱮᱠᱟ ᱵᱚᱱ ᱛᱮᱧᱟ, ᱚᱱᱟ ᱥᱟᱛᱟᱢ ᱠᱟᱱᱟ᱾ ᱢᱟᱹᱭ ᱠᱚᱫᱚ ᱚᱠᱟᱴᱟᱜ ᱫᱚ ᱵᱚᱸᱜᱟ ᱯᱷᱩᱲᱩᱜ ᱠᱟᱱᱟ, ᱚᱱᱟ ᱪᱮᱫ ᱞᱮᱠᱟ ᱵᱚᱱ ᱯᱟᱹᱴᱤᱭᱟ, ᱚᱠᱟ ᱠᱚᱫᱚ ᱦᱟᱺᱰᱤ ᱪᱚᱰᱚᱨ ᱯᱷᱩᱲᱩᱜ ᱠᱟᱱᱟ, ᱚᱱᱟ ᱚᱠᱟ ᱞᱮᱠᱟ ᱵᱚᱱ ᱯᱟᱹᱴᱤᱭᱟ, ᱯᱟᱛᱲᱟ ᱚᱠᱟ ᱞᱮᱠᱟ ᱛᱟᱦᱮᱱᱟ, ᱚᱱᱟ ᱪᱮᱫ ᱞᱮᱠᱟ ᱠᱚ ᱯᱟᱹᱴᱤᱭᱟ, ᱚᱱᱟ ᱨᱮᱭᱟᱜ ᱯᱨᱮᱠᱴᱤᱠᱟᱞ ᱦᱩᱭᱩᱜ ᱠᱟᱱᱟ᱾ ᱟᱨ ᱱᱟᱣᱟ ᱯᱟᱦᱴᱟ ᱫᱚ ᱦᱟᱸᱜ ᱵᱟᱹᱵᱩ ᱛᱟᱠᱚ ᱢᱮᱱᱟᱜ ᱠᱚᱣᱟ ᱦᱟᱸᱜ, ᱩᱱᱠᱩ ᱫᱚ ᱦᱟᱸᱜ ᱯᱟᱨᱠᱚᱢ ᱚᱠᱟ ᱞᱮᱠᱟ ᱠᱚ ᱛᱮᱧᱟ ᱥᱮ ᱪᱮᱫ ᱞᱮᱠᱟ ᱠᱚ ᱵᱮᱱᱟᱣᱟ, ᱦᱮᱸ, ᱚᱱᱟ ᱨᱮᱭᱟᱜ ᱯᱨᱮᱠᱴᱤᱠᱟᱞ ᱦᱩᱭᱩᱜ ᱠᱟᱱᱟ᱾ ᱟᱨ ᱱᱚᱰᱮ ᱱᱟᱦᱟᱜ ᱟᱞᱟᱜᱽ ᱟᱞᱟᱜᱽ ᱜᱨᱩᱯ ᱨᱮ ᱦᱟᱹᱴᱤᱧ ᱦᱩᱭ ᱟᱠᱟᱱᱟ᱾ ᱡᱮᱞᱮᱠᱟ ᱱᱟᱦᱟᱜ ᱤᱥᱴ ᱥᱤᱝᱵᱷᱩᱢ ᱠᱷᱚᱱ ᱱᱟᱦᱟᱜ ᱟᱞᱟᱜᱽ ᱜᱨᱩᱯ ᱢᱮᱱᱟᱜᱼᱟ, ᱥᱟᱨᱟᱭᱠᱮᱞᱟ ᱠᱷᱚᱱᱟᱜ ᱟᱞᱟᱜᱽ ᱜᱨᱩᱯ ᱢᱮᱱᱟᱜᱼᱟ ᱦᱟᱸᱜ, ᱦᱟᱡᱟᱨᱤᱵᱟᱜᱽ ᱠᱷᱚᱱᱟᱜ ᱟᱞᱟᱜᱽ ᱜᱨᱩᱯ ᱢᱮᱱᱟᱜᱼᱟ ᱦᱟᱸᱜ, ᱜᱚᱰᱰᱟ ᱠᱷᱚᱱᱟᱜ ᱟᱞᱟᱜᱽ ᱜᱨᱩᱯ ᱢᱮᱱᱟᱜᱼᱟ ᱦᱟᱸᱜ, ᱵᱟᱸᱠᱟ, ᱡᱟᱦᱟᱸ ᱫᱚ ᱵᱤᱦᱟᱨ ᱠᱷᱚᱱᱟᱜ ᱦᱚᱸᱠᱚ ᱥᱮᱴᱮᱨ ᱟᱠᱟᱱ ᱛᱟᱵᱚᱱᱟ, ᱚᱸᱰᱮ ᱠᱷᱚᱱᱟᱜ ᱜᱨᱩᱯ ᱢᱮᱱᱟᱜᱼᱟ, ᱫᱩᱢᱠᱟ ᱠᱷᱚᱱᱟᱜ ᱢᱮᱱᱟᱜᱼᱟ, ᱜᱤᱨᱤᱰᱤ ᱠᱷᱚᱱᱟᱜ ᱢᱮᱱᱟᱜᱼᱟ ᱟᱨ ᱫᱷᱟᱱᱵᱟᱫᱽ ᱠᱷᱚᱱᱟᱜ, ᱚᱱᱠᱟ ᱵᱷᱮᱜᱟᱨ ᱵᱷᱮᱜᱟᱨ ᱜᱨᱩᱯ ᱨᱮ ᱦᱟᱹᱴᱤᱧ ᱦᱩᱭ ᱟᱠᱟᱱᱟ᱾ ᱟᱨ ᱚᱱᱠᱟ ᱜᱨᱩᱯ ᱨᱮ ᱚᱠᱚᱭ ᱚᱠᱟ ᱞᱮᱠᱟ ᱠᱚ ᱜᱟᱱ ᱦᱚᱪᱚᱭᱮᱫ ᱠᱟᱱᱟ ᱥᱮ ᱵᱟᱠᱚ ᱜᱟᱱ ᱦᱚᱪᱚᱭᱮᱫ ᱠᱟᱱᱟ, ᱚᱱᱟ ᱧᱮᱞ ᱦᱩᱭᱩᱜᱼᱟ᱾ ᱟᱫᱚ ᱚᱱᱟ ᱫᱚ ᱱᱤᱛᱚᱜ ᱯᱨᱮᱠᱴᱤᱠᱟᱞ ᱠᱟᱹᱢᱤ ᱦᱚᱨᱟ ᱨᱮ ᱢᱮᱱᱟᱜ ᱠᱚᱣᱟ, ᱚᱱᱟ ᱫᱚ ᱢᱩᱪᱟᱹᱫ ᱨᱮ ᱧᱮᱞ ᱦᱩᱭᱩᱜᱼᱟ ᱚᱠᱟ ᱜᱨᱩᱯ ᱨᱮᱱ ᱪᱮᱦᱨᱟ ᱠᱚ ᱵᱮᱱᱟᱣ ᱦᱚᱪᱚᱭᱮᱫᱼᱟ ᱥᱮ ᱚᱠᱟ ᱞᱮᱠᱟ ᱵᱟᱝ ᱠᱚ ᱡᱩᱛ ᱦᱚᱪᱚᱭᱮᱫ ᱠᱟᱱᱟ, ᱚᱱᱟ ᱫᱚ ᱢᱩᱪᱟᱹᱫ ᱨᱮ ᱧᱮᱞ ᱦᱩᱭᱩᱜᱼᱟ᱾ ᱡᱚᱦᱟᱨ ᱜᱮ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱤᱢᱟ ᱢᱩᱨᱢᱩ᱾ ᱟᱹᱞᱤᱧ ᱫᱚ ᱯᱩᱨᱵᱤ ᱥᱤᱝᱵᱷᱩᱢ ᱯᱚᱴᱠᱟ ᱵᱞᱚᱠ ᱠᱷᱚᱱ ᱢᱮᱱᱟᱜ ᱞᱤᱧᱟ᱾ ᱟᱨ ᱟᱞᱮ ᱫᱚ ᱱᱚᱰᱮ 10-15 ᱫᱤᱱ ᱨᱮᱱᱟᱜ, ᱟᱞᱮ ᱫᱚ 15 ᱫᱤᱱ ᱨᱮᱱᱟᱜ ᱴᱤᱪᱟᱨᱥ ᱴᱨᱮᱱᱤᱝ ᱦᱩᱭᱩᱜ ᱠᱟᱱᱟ ᱥᱟᱱᱛᱷᱟᱞᱤ ᱛᱮ᱾ ᱟᱨ ᱱᱚᱰᱮ ᱫᱚ ᱠᱷᱩᱠᱲᱟᱹᱰᱤ ᱨᱮᱱᱟᱜ ᱟᱥᱮᱠᱟ ᱥᱤᱴᱤ ᱚᱯᱷᱤᱥ ᱨᱮ᱾ ᱟᱨ ᱛᱮᱦᱮᱧ ᱫᱚ 10ᱣᱟ ᱫᱤᱱ ᱪᱟᱞᱟᱜ ᱠᱟᱱ ᱛᱟᱞᱮᱭᱟ᱾ ᱛᱮᱦᱮᱧ ᱫᱚ 10ᱣᱟ ᱫᱤᱱ ᱪᱟᱞᱟᱜ ᱠᱟᱱ ᱛᱟᱞᱮᱭᱟ᱾ ᱛᱮᱦᱮᱧ ᱫᱚ ᱱᱟᱦᱟᱜ ᱠᱚᱲᱟ ᱠᱚ ᱯᱨᱮᱠᱴᱤᱠᱮᱞ ᱦᱩᱭᱩᱜ ᱠᱟᱱᱟ, ᱠᱚᱲᱟ ᱠᱚᱫᱚ ᱯᱟᱨᱠᱚᱢ ᱠᱚ ᱛᱮᱧ ᱟᱨ ᱠᱩᱲᱤ ᱠᱚᱫᱚ ᱥᱟᱱᱛᱟᱲ ᱥᱚᱢᱟᱡᱽ ᱨᱮᱱᱟᱜ ᱡᱟᱦᱟᱸ ᱛᱤᱱᱟᱹᱜ ᱜᱮ ᱵᱚᱸᱜᱟ ᱵᱩᱨᱩ ᱨᱮᱱᱟᱜ ᱢᱮᱱᱟᱜᱼᱟ ᱥᱮ, ᱯᱷᱩᱲᱩᱜ ᱠᱚ, ᱯᱟᱛᱲᱟ ᱠᱚ, ᱚᱱᱟ ᱠᱚᱠᱚ ᱯᱟᱹᱴᱤᱭᱮᱫᱼᱟ ᱠᱚ ᱟᱨ ᱚᱱᱟ ᱠᱚ ᱱᱟᱦᱟᱜ ᱠᱚ ᱩᱫᱩᱜ ᱥᱚᱫᱚᱨ ᱟᱵᱚᱱᱟ᱾ ᱟᱨ ᱚᱱᱟ ᱫᱚ ᱱᱤᱛᱚᱜ ᱦᱟᱹᱴᱤᱧ ᱟᱠᱟᱫ ᱞᱮ, ᱜᱨᱩᱯ ᱟᱫᱷᱟᱨ ᱛᱮ ᱱᱟᱦᱟᱜ ᱞᱮ ᱵᱮᱱᱟᱣᱮᱫᱼᱟ ᱞᱮ᱾ ᱜᱨᱩᱯ ᱱᱟᱦᱟᱜ ᱢᱮᱱᱟᱜ ᱛᱟᱞᱮᱭᱟ᱾ ᱯᱩᱨᱵᱤ ᱥᱤᱝᱵᱷᱩᱢ ᱟᱞᱟᱜᱽ ᱜᱨᱩᱯ, ᱥᱟᱨᱟᱭᱠᱮᱞᱟ ᱢᱤᱫᱴᱤᱡ ᱟᱞᱟᱜᱽ ᱜᱨᱩᱯ ᱢᱮᱱᱟᱜᱼᱟ, ᱦᱟᱡᱟᱨᱤᱵᱟᱜᱽ ᱢᱮᱱᱟᱜᱼᱟ, ᱜᱳᱰᱰᱟ ᱢᱮᱱᱟᱜᱼᱟ, ᱵᱤᱦᱟᱨ ᱢᱮᱱᱟᱜᱼᱟ, ᱟᱨ ᱫᱷᱟᱱᱵᱟᱫᱽ ᱢᱮᱱᱟᱜᱼᱟ, ᱦᱟᱡᱟᱨᱤᱵᱟᱜᱽ ᱢᱮᱱᱟᱜᱼᱟ, ᱟᱨ ᱫᱩᱢᱠᱟ ᱢᱮᱱᱟᱜᱼᱟ᱾ ᱟᱞᱟᱜᱽ ᱟᱞᱟᱜᱽ ᱜᱨᱩᱯ ᱨᱮᱞᱮ ᱦᱟᱹᱴᱤᱧ ᱟᱠᱟᱫᱼᱟ ᱱᱟᱦᱟᱜ᱾ ᱟᱨ ᱛᱟᱭᱚᱢ ᱛᱮ ᱱᱟᱦᱟᱜ ᱚᱱᱟ ᱫᱚ ᱱᱟᱦᱟᱜ ᱧᱮᱞ ᱟᱞᱮ ᱡᱮ ᱚᱠᱚᱭ ᱚᱠᱟ ᱞᱮᱠᱟ ᱞᱮ ᱵᱮᱱᱟᱣ ᱟᱠᱟᱫᱼᱟ, ᱚᱠᱚᱭᱟᱜ ᱛᱤᱱᱟᱹᱜ, ᱚᱠᱟ ᱯᱚᱱᱚᱛ ᱨᱮᱱᱟᱜ ᱛᱤᱱᱟᱹᱜ ᱱᱟᱦᱟᱜ ᱢᱮᱱᱟᱜᱼᱟ ᱵᱚᱸᱜᱟ ᱵᱩᱨᱩᱣᱟᱜ ᱯᱷᱩᱲᱩᱜ ᱯᱟᱛᱲᱟ ᱠᱚ, ᱚᱱᱟ ᱠᱚ ᱱᱟᱦᱟᱜ ᱛᱟᱭᱚᱢ ᱛᱮᱫᱚ ᱵᱚᱱ ᱧᱮᱞᱟ ᱱᱟᱦᱟᱜ᱾ ᱱᱚᱣᱟ ᱫᱚ ᱵᱟᱯᱞᱟ ᱨᱮ ᱵᱟᱹᱦᱩ ᱡᱟᱶᱟᱭ ᱠᱚ᱾ ᱡᱤᱞ ᱡᱚᱢ ᱢᱟᱞᱟ, ᱡᱤᱞ ᱡᱚᱢ᱾ ᱟᱞᱮ ᱡᱟᱦᱟᱸ ᱫᱚ ᱱᱚᱰᱮ ᱢᱟᱪᱮᱫ ᱠᱷᱩᱠᱲᱟᱹ, ᱟᱨ ᱚᱱᱟ ᱞᱮᱠᱟᱛᱮ